ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱱᱚᱰᱮ ᱟᱠᱷᱲᱟ ᱱᱟᱢᱵᱟᱨ ᱡᱟᱦᱟᱸ 64 ᱫᱚ, 64 ᱢᱮᱱᱟᱜ ᱟᱠᱟᱫᱟ, ᱚᱱᱟ ᱟᱨ 64 ᱠᱷᱚᱱ ᱵᱚᱱ ᱯᱟᱲᱦᱟᱜᱼᱟ᱾ 64 ᱱᱟᱢᱵᱟᱨ ᱜᱟᱞᱢᱟᱨᱟᱣ ᱱᱚᱰᱮ ᱵᱚᱱ ᱧᱮᱞ ᱮᱫᱟ ᱡᱮ ᱥᱤᱠᱟᱨ ᱫᱤᱥᱚᱢ ᱨᱮ ᱥᱤᱨᱟᱡᱽ ᱠᱮᱞᱢᱮᱴ ᱠᱤᱱ ᱜᱟᱞᱢᱟᱨᱟᱣ ᱠᱟᱱᱟ᱾ ᱩᱱ ᱡᱚᱠᱷᱚᱡ ᱥᱟᱞᱤᱢ, ᱯᱟᱨᱩᱞ ᱟᱨ ᱢᱤᱞᱚᱱ ᱠᱚ ᱦᱤᱡᱩᱜᱼᱟ᱾ ᱛᱚ ᱱᱤᱭᱟᱹ ᱢᱟᱲᱟᱝ ᱨᱮ ᱟᱠᱷᱲᱟ ᱱᱟᱢᱵᱟᱨ 63 ᱫᱷᱟᱹᱨᱤᱡ ᱵᱚᱱ ᱯᱟᱲᱦᱟᱣ ᱠᱟᱱᱟ᱾ ᱛᱮᱦᱮᱧ ᱫᱚ 64 ᱠᱷᱚᱱ ᱵᱚᱱ ᱯᱟᱲᱦᱟᱜᱼᱟ᱾ ᱤᱱᱟᱹ ᱯᱚᱨᱮ ᱥᱤᱨᱟᱡᱽ ᱪᱮᱫ ᱮ ᱢᱮᱱᱮᱫ ᱠᱟᱱᱟ ᱡᱮ, ᱵᱟᱹᱵᱩ ᱠᱮᱞᱢᱮᱴ, ᱧᱤᱫᱟᱹ ᱠᱩᱠᱢᱩ ᱡᱟᱹᱲᱤ ᱫᱟᱜ ᱛᱮ ᱢᱚᱱᱮ ᱞᱚᱦᱚᱫᱚᱜᱼᱟ, ᱤᱠᱷᱟᱱ ᱢᱚᱧᱪᱚᱯᱩᱨᱤ ᱫᱚ ᱪᱮᱫᱟᱜ ᱵᱟᱝ ᱞᱚᱦᱚᱫᱚᱜᱼᱟ? ᱠᱮᱞᱢᱮᱴ ᱮ ᱢᱮᱱᱮᱫ ᱠᱟᱱᱟ, ᱨᱟᱡᱟ ᱵᱟᱹᱵᱩ, ᱡᱚᱱᱚᱢ ᱚᱬᱦᱮ ᱡᱟᱦᱟᱸᱭ ᱡᱟᱦᱟᱸᱭᱟᱜ ᱞᱚᱞᱟᱴ ᱥᱟᱠᱟᱢ ᱨᱮ ᱚᱞ ᱟᱠᱟᱱᱟ, ᱚᱱᱟ ᱫᱚ ᱵᱩᱡᱷᱟᱹᱣ ᱟᱨ ᱵᱟᱛᱟᱣ ᱛᱮᱜᱮ ᱦᱩᱭᱩᱜᱼᱟ᱾ ᱥᱟᱞᱤᱢᱮ ᱢᱮᱱᱮᱫ ᱠᱟᱱᱟ, ᱥᱟᱶᱛᱮ ᱯᱟᱹᱨᱩᱞᱮ ᱦᱮᱡ ᱮᱱᱟ ᱠᱤᱱ᱾ ᱡᱤᱛᱠᱟᱹᱨ ᱨᱟᱡᱟ ᱵᱟᱹᱵᱩ, ᱡᱤᱛᱠᱟᱹᱨ᱾ ᱥᱤᱨᱟᱡᱽ ᱮ ᱢᱮᱱᱮᱫ ᱠᱟᱱᱟ, ᱡᱤᱛᱠᱟᱹᱨ ᱥᱮᱱᱟᱯᱚᱛᱤ, ᱡᱤᱛᱠᱟᱹᱨ᱾ ᱪᱮᱫ ᱞᱮᱠᱟᱱ ᱵᱮᱣᱨᱟ ᱵᱤᱱ ᱟᱹᱜᱩ ᱟᱠᱟᱫᱼᱟ? ᱥᱟᱞᱤᱢ ᱟᱨ ᱥᱤᱨᱟᱡᱽ, ᱯᱟᱹᱨᱩᱞ ᱫᱚᱠᱤᱱ ᱪᱟᱞᱟᱣ ᱞᱮᱱ ᱛᱟᱦᱮᱸ ᱠᱟᱱᱟ ᱢᱟᱱ ᱫᱤᱥᱚᱢ ᱛᱮ᱾ ᱩᱱᱠᱤᱱ ᱚᱸᱰᱮ ᱠᱷᱚᱱᱟᱜ ᱪᱮᱫ ᱠᱷᱚᱵᱚᱨ ᱠᱤᱱ ᱟᱹᱜᱩ ᱟᱠᱟᱫᱟ, ᱛᱚ ᱚᱱᱟᱜᱮ ᱥᱤᱨᱟᱡᱽ ᱵᱟᱰᱟᱭ ᱥᱟᱱᱟ ᱟᱠᱟᱫᱮᱭᱟ᱾ ᱱᱚᱰᱮ ᱢᱮᱱᱮᱫ ᱠᱟᱱᱟᱭ, ᱡᱤᱛᱠᱟᱹᱨ ᱡᱤᱛᱠᱟᱹᱨ ᱢᱮᱱᱛᱮ ᱠᱤᱱ ᱦᱮᱡ ᱮᱱᱟ ᱡᱮ, ᱛᱟᱨᱯᱚᱨ ᱥᱟᱞᱤᱢᱮ ᱢᱮᱱᱮᱫ ᱠᱟᱱᱟ, ᱨᱟᱡᱟ ᱵᱟᱹᱵᱩ, ᱟᱹᱰᱤ ᱪᱷᱚᱞ ᱪᱷᱚᱞᱚᱱᱟ ᱠᱟᱛᱮᱫ ᱵᱤᱨ ᱫᱤᱥᱚᱢ ᱦᱚᱨ ᱰᱟᱦᱟᱨ ᱞᱤᱧ ᱧᱮᱞ ᱯᱩᱨᱟᱹᱣ ᱠᱮᱜᱼᱟ᱾ ᱛᱚ ᱡᱟᱦᱟᱸ ᱰᱟᱦᱟᱨ ᱧᱮᱞ ᱞᱟᱹᱜᱤᱫ ᱠᱤᱱ ᱥᱤᱨᱟᱡᱽ ᱮ ᱠᱳᱞ ᱞᱮᱫ ᱠᱤᱱᱟ, ᱥᱮ ᱚᱠᱟ ᱞᱮᱠᱟᱱ ᱢᱟᱹᱱᱢᱤ ᱠᱚ ᱚᱠᱟ ᱠᱚᱨᱮ ᱪᱮᱫ ᱞᱮᱠᱟᱱ ᱰᱟᱦᱟᱨ, ᱚᱲᱟᱜ ᱫᱩᱣᱟᱹᱨ ᱚᱠᱟ ᱠᱚᱨᱮ ᱢᱮᱱᱟᱜ ᱟᱠᱟᱫ ᱛᱟᱠᱚᱣᱟ, ᱚᱱᱟ ᱧᱮᱞ ᱞᱟᱹᱜᱤᱫ ᱮ ᱥᱤᱨᱟᱡᱽ ᱮ ᱠᱳᱞ ᱞᱮᱫ ᱠᱤᱱᱟ ᱥᱟᱞᱤᱢ ᱟᱨ ᱯᱟᱨᱩᱞ᱾ ᱱᱚᱰᱮ ᱚᱱᱟ ᱜᱮᱠᱤᱱ ᱞᱟᱹᱭᱟᱭ ᱠᱟᱱᱟ ᱥᱤᱨᱟᱡᱽ᱾ ᱥᱤᱨᱟᱡᱽ ᱞᱟᱹᱭ ᱵᱤᱱ ᱪᱮᱫ ᱞᱮᱠᱟᱱ ᱦᱚᱨ ᱰᱟᱦᱟᱨ ᱠᱟᱱᱟ? ᱥᱟᱞᱤᱢᱮ ᱢᱮᱱᱮᱫ ᱠᱟᱱᱟ, ᱨᱟᱡᱟ ᱵᱟᱹᱵᱩ, ᱫᱷᱤᱨᱤ ᱫᱟᱨᱮ ᱮᱥᱮᱫ ᱟᱠᱟᱱᱟ ᱟᱛᱳ ᱫᱤᱥᱚᱢ᱾ ᱱᱟᱹᱭ ᱜᱟᱰᱟ ᱛᱮ ᱜᱷᱮᱨᱟᱣ ᱟᱠᱟᱱᱟ ᱚᱲᱟᱜ ᱫᱩᱣᱟᱹᱨ, ᱵᱟᱦᱟ ᱡᱚ ᱛᱮ ᱥᱟᱡᱟᱣ ᱟᱠᱟᱱ ᱫᱟᱨᱮ ᱱᱟᱹᱲᱤ ᱟᱨ ᱞᱟᱴᱟ ᱪᱷᱟᱵᱟ ᱥᱟᱡᱟᱣ ᱟᱠᱟᱱ ᱛᱩᱠᱟᱹ ᱵᱟᱥᱟ ᱰᱮᱨᱟ ᱛᱮ᱾ ᱟᱨ ᱥᱟᱱᱟᱢ ᱦᱚᱲᱟᱜ ᱦᱚᱲᱢᱚ ᱨᱮ ᱢᱮᱱᱟᱜᱼᱟ ᱵᱤᱡᱽᱞᱤ ᱞᱮᱠᱟᱱ ᱥᱟᱦᱚᱥ, ᱢᱮᱫ ᱨᱮ ᱢᱮᱱᱟᱜᱼᱟ ᱥᱤᱧ ᱪᱟᱸᱫᱳᱣᱟᱜ ᱢᱟᱨᱥᱟᱞ, ᱟᱨ ᱢᱟᱹᱱᱢᱤᱭᱟᱜ ᱦᱚᱲᱢᱚ ᱨᱮ ᱢᱮᱱᱟᱜᱼᱟ ᱛᱚᱸᱵᱟ ᱞᱮᱠᱟᱱ ᱢᱟᱭᱟᱢ᱾ ᱟᱨ ᱵᱩᱨᱩ ᱞᱮᱠᱟᱱ ᱫᱤᱥᱟᱹ ᱫᱷᱤᱨᱤ ᱛᱮ ᱚᱱᱛᱚᱨ ᱢᱚᱱᱮ ᱨᱮ ᱛᱚᱞ ᱟᱠᱟᱱ ᱢᱟᱭᱟᱢ ᱯᱟᱥᱟ ᱛᱮ ᱢᱟᱹᱱᱢᱤᱭᱟᱜ ᱡᱟᱹᱛ ᱢᱟᱦᱟᱞ ᱚᱲᱟᱜ ᱟᱨ ᱠᱩᱲᱤ ᱦᱚᱯᱚᱱᱟᱜ ᱦᱚᱲᱢᱚ ᱨᱮ ᱢᱮᱱᱟᱜᱼᱟ ᱟᱭᱳᱣᱟᱜ ᱫᱩᱞᱟᱹᱲ᱾ ᱵᱚᱭᱦᱟᱣᱟᱜ ᱢᱟᱭᱟ ᱟᱨ ᱪᱮᱫ ᱤᱧ ᱞᱟᱹᱭᱟᱵᱤᱱᱟ, ᱟᱹᱞᱤᱧ ᱦᱚᱸᱞᱤᱧ ᱛᱮᱵᱟᱜ ᱧᱟᱢ ᱦᱚᱪᱚ ᱮᱱᱟ ᱵᱟᱹᱭᱨᱤ ᱛᱤᱨᱮ᱾ ᱢᱮᱱᱠᱷᱟᱱ ᱵᱟᱹᱭᱨᱤ ᱵᱟᱦᱟᱵ ᱥᱟᱨ ᱵᱟᱝᱞᱤᱧ ᱫᱟᱨᱟᱢ ᱫᱟᱲᱮᱭᱟᱜᱼᱟ᱾ ᱛᱤ ᱯᱟᱡᱟᱣ ᱟᱠᱟᱱᱟ, ᱚᱱᱟᱛᱮ ᱫᱮᱠᱷᱟᱣ ᱟᱫᱮᱭᱟᱭ᱾ ᱦᱮᱸᱥᱮ? ᱤᱱᱟᱹ ᱯᱚᱨᱮ ᱥᱤᱨᱟᱡᱽ ᱮ ᱢᱮᱱᱮᱫ ᱠᱟᱱᱟ ᱡᱮ, ᱥᱤᱨᱟᱡᱟᱜ ᱢᱮᱱ ᱫᱚ ᱱᱚᱣᱟ ᱠᱟᱱᱟ ᱚᱸᱰᱮ ᱠᱷᱚᱱᱟᱜ ᱡᱮ, ᱤᱥ, ᱪᱮᱫ ᱵᱤᱱ ᱪᱤᱠᱟᱹ ᱠᱮᱜᱼᱟ? ᱢᱤᱞᱚᱱ ᱦᱮᱡ ᱮᱱᱟᱭ᱾ ᱵᱟᱵᱟᱡᱟᱱ, ᱟᱹᱛᱩ ᱫᱤᱥᱚᱢ ᱨᱮ ᱛᱟᱦᱮᱸ ᱠᱟᱛᱮ 12 ᱜᱚᱴᱟᱝ ᱡᱟᱞᱟ ᱧᱟᱢᱚᱜᱼᱟ᱾ ᱟᱨ ᱥᱟᱱᱟᱢ ᱯᱟᱲᱟ ᱛᱟᱦᱟᱢ ᱛᱩᱠᱩᱡ ᱡᱟᱸᱜᱮ ᱫᱟᱨᱟᱢ ᱜᱮ ᱟᱹᱭᱠᱟᱹᱜᱼᱟ᱾ ᱢᱮᱱᱠᱷᱟᱱ ᱱᱤᱛ ᱡᱤᱣᱤ ᱞᱤᱪᱟᱹᱲ ᱞᱮᱠᱷᱟᱱ ᱵᱟᱝ ᱜᱟᱱᱚᱜᱼᱟ᱾ ᱡᱟᱦᱟᱸ ᱞᱮᱠᱟᱛᱮ ᱱᱚᱣᱟ ᱠᱚᱫᱚ ᱛᱟᱞᱚᱢ ᱯᱟᱨᱚᱢ ᱠᱟᱛᱮ ᱵᱟᱹᱭ ᱵᱟᱹᱭ ᱛᱮ ᱞᱟᱦᱟ ᱦᱩᱭᱩᱜᱼᱟ᱾ ᱡᱤᱣᱤ ᱛᱟᱦᱮᱱ ᱵᱷᱳᱨ ᱨᱮᱫᱚ ᱥᱟᱭ ᱥᱟᱭ ᱡᱟᱸᱜᱮ ᱫᱟᱨᱟᱢ ᱧᱟᱢᱚᱜ ᱜᱮᱭᱟ, ᱢᱮᱱᱠᱷᱟᱱ ᱚᱱᱟ ᱥᱟᱦᱟᱵ ᱛᱮᱜᱮ ᱦᱩᱭᱩᱜᱼᱟ᱾ ᱦᱮᱸ, ᱛᱚ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ ᱡᱮ ᱢᱟᱹᱱᱢᱤ ᱡᱚᱱᱚᱢ ᱨᱮ ᱛᱤᱱ ᱫᱤᱱ ᱡᱮᱣᱮᱫ ᱮᱢ ᱛᱟᱦᱮᱱ ᱟᱠᱟᱫᱟ ᱵᱟ ᱛᱟᱦᱮᱱᱟᱢ, ᱩᱱᱫᱤᱱ ᱫᱚ ᱠᱤᱱᱛᱩ ᱱᱟᱱᱟ ᱦᱩᱱᱟᱹᱨ ᱡᱟᱸᱜᱮ ᱫᱟᱨᱟᱢ ᱫᱚ ᱦᱤᱡᱩᱜ ᱟᱠᱟᱫᱟ ᱟᱢ ᱟᱴᱚᱠ ᱞᱟᱹᱜᱤᱫ ᱛᱮ᱾ ᱢᱮᱱᱠᱷᱟᱱ ᱚᱱᱟ ᱠᱚ ᱥᱟᱱᱟᱢᱟᱜ ᱜᱮ ᱛᱟᱲᱟᱢ ᱯᱟᱨᱚᱢ ᱠᱟᱛᱮᱫ ᱞᱟᱦᱟ ᱜᱮ ᱦᱩᱭᱩᱜ ᱠᱟᱱᱟ ᱡᱤᱭᱚᱱ ᱨᱮᱱᱟᱜ ᱟᱥᱚᱞ ᱩᱫᱽᱫᱮᱥᱥᱚ ᱥᱮ ᱡᱚᱥ ᱫᱚ ᱠᱟᱱᱟ᱾ ᱥᱟᱞᱤᱢᱮ ᱢᱮᱱᱮᱫ ᱠᱟᱱᱟ, ᱜᱚᱢᱠᱮ, ᱞᱟᱦᱟ ᱟᱠᱟᱫ ᱜᱮᱵᱚᱱ ᱛᱟᱦᱮᱱᱟ, ᱦᱚᱨ ᱜᱮ ᱦᱚᱨ ᱫᱚᱭ ᱩᱫᱩᱜ ᱟᱵᱚᱱᱟ᱾ ᱱᱤᱛ ᱟᱛᱨᱟ ᱨᱮ ᱵᱟᱝᱵᱚᱱ ᱛᱤᱸᱜᱩᱱᱟ᱾ ᱥᱟᱞᱤᱢ ᱱᱚᱣᱟ ᱠᱟᱛᱷᱟ ᱴᱷᱤᱠ ᱜᱮ ᱢᱮᱱᱮᱫ ᱠᱟᱱᱟᱭ ᱡᱮ ᱟᱵᱚ ᱫᱚ ᱞᱟᱦᱟ ᱨᱮᱜᱮ ᱵᱚᱱ ᱛᱟᱦᱮᱱᱟ, ᱦᱮᱸ, ᱠᱟᱹᱢᱤ ᱫᱚᱵᱚᱱ ᱮᱛᱚᱦᱚᱵ ᱟᱠᱟᱫ ᱠᱷᱟᱱ ᱚᱱᱟ ᱫᱚᱵᱚᱱ ᱯᱩᱨᱟᱹᱣ ᱞᱟᱹᱜᱤᱫ ᱛᱮᱵᱚᱱ ᱠᱩᱨᱩᱢᱩᱴᱩᱭᱟ᱾ ᱢᱮᱱᱫᱚ ᱡᱩᱫᱤ ᱦᱚᱨ ᱛᱮ ᱡᱩᱫᱤ ᱵᱟᱢ ᱛᱟᱲᱟᱢᱟ, ᱦᱚᱨ ᱦᱚᱨ ᱛᱮ ᱡᱩᱫᱤ ᱵᱟᱢ ᱪᱟᱞᱟᱜᱼᱟ, ᱦᱚᱲ ᱫᱚ ᱪᱮᱫ ᱞᱮᱠᱟ, ᱦᱚᱨ ᱫᱚ ᱦᱚᱨ ᱜᱮᱭ ᱩᱫᱩᱜ ᱟᱵᱚᱱᱟ᱾ ᱱᱤᱛ ᱟᱛᱨᱟᱵ ᱨᱮ ᱵᱟᱝᱵᱚᱱ ᱛᱤᱸᱜᱩᱱᱟ᱾ ᱡᱟᱦᱟᱸᱴᱟᱜ ᱵᱚᱱ ᱚᱨᱫᱷᱮᱠ ᱵᱚᱱ ᱞᱟᱦᱟ ᱦᱮᱡ ᱟᱠᱟᱱᱟ, ᱚᱱᱟ ᱫᱚ ᱠᱤᱱᱛᱩ ᱵᱟᱵᱚᱱ ᱰᱩᱜᱤᱭᱟ ᱚᱸᱰᱮ ᱫᱚ᱾ ᱥᱤᱨᱟᱡᱽ ᱞᱟᱹᱭᱫᱟ, ᱦᱳᱭ, ᱫᱮᱞᱟ ᱵᱚᱱ ᱞᱟᱦᱟ ᱛᱮᱜᱮ ᱦᱩᱭ ᱟᱵᱚᱱᱟ᱾ ᱤᱱᱟᱹ ᱯᱚᱨᱮ ᱠᱚ ᱪᱟᱞᱟᱣ ᱮᱱᱟ᱾ ᱪᱟᱞᱟᱣ ᱮᱱᱠᱷᱟᱱ ᱜᱮ ᱤᱱᱟᱹ ᱯᱚᱨᱮ, ᱯᱚᱨᱮᱨ ᱟᱠᱷᱲᱟ ᱨᱮ ᱱᱚᱰᱮ ᱵᱚᱱ ᱧᱮᱞ ᱮᱫᱟ 65 ᱱᱟᱢᱵᱟᱨ ᱟᱠᱷᱲᱟ᱾ 65 ᱱᱟᱢᱵᱟᱨ ᱟᱠᱷᱲᱟ ᱨᱮ ᱪᱮᱫ ᱞᱟᱹᱭᱫᱟᱭ ᱡᱮ ᱵᱤᱨ ᱫᱤᱥᱚᱢ ᱨᱮ ᱵᱤᱨ ᱠᱩᱲᱤ ᱞᱩᱥᱤ ᱟᱨ ᱦᱤᱥᱟᱹ ᱩᱱ ᱡᱚᱠᱷᱚᱡ ᱢᱟᱞᱟᱭ ᱦᱤᱡᱩᱜᱼᱟ᱾ ᱚᱸᱰᱮ ᱵᱤᱨ ᱫᱤᱥᱚᱢ ᱨᱮ ᱚᱸᱰᱮ ᱞᱩᱥᱤ ᱟᱨ ᱦᱤᱥᱟᱹ, ᱦᱮᱸ, ᱫᱟᱬᱟ ᱵᱟᱲᱟᱭ ᱠᱟᱱᱟ ᱠᱤᱱ᱾ ᱩᱱ ᱚᱠᱛᱚ ᱪᱤᱠᱟᱹ ᱢᱟᱞᱟᱭ ᱦᱤᱡᱩᱜ ᱠᱟᱱᱟ, ᱞᱩᱥᱤ ᱞᱮ ᱫᱟᱬᱟ ᱵᱟᱲᱟᱭᱟ, ᱦᱤᱥᱤ ᱦᱮᱡ ᱮᱱᱟᱭ ᱟᱜ ᱥᱟᱨ ᱥᱟᱵ ᱠᱟᱛᱮᱫ᱾ ᱪᱮᱞᱮ ᱫᱟᱹᱭ, ᱥᱟᱯᱲᱟᱣ ᱠᱟᱛᱮᱢ ᱦᱮᱡ ᱟᱠᱟᱱᱟ ᱥᱮ ᱵᱟᱝᱟ? ᱞᱩᱥᱤ ᱢᱮᱱᱮᱫ ᱠᱟᱱᱟᱭ, ᱥᱟᱯᱲᱟᱣ ᱠᱟᱛᱮᱫ ᱜᱤᱧ ᱦᱮᱡ ᱟᱠᱟᱱᱟ, ᱟᱜ ᱥᱟᱨ ᱩᱫᱩᱜ ᱠᱟᱛᱮᱫ᱾ ᱧᱮᱞ ᱢᱮ, ᱧᱮᱞ ᱢᱮᱱᱟ ᱱᱚᱣᱟ ᱫᱟᱨᱮ ᱱᱟᱹᱲᱤ ᱨᱮᱱᱟᱝ ᱨᱮᱦᱮᱫ ᱯᱷᱮᱰᱟᱛ ᱢᱤᱫᱴᱮᱱ ᱜᱮ ᱚᱢᱚᱱ ᱮᱱᱟ᱾ ᱱᱟᱹᱲᱤ ᱱᱟᱹᱲᱤ ᱤᱫᱤᱜ ᱠᱟᱱᱟ, ᱫᱟᱨᱮ ᱦᱟᱨᱟ ᱤᱫᱤᱜ ᱠᱟᱱᱟ, ᱯᱚᱴᱠᱚᱡ ᱠᱷᱚᱱ ᱢᱤᱫ ᱛᱤᱠᱤᱱ ᱦᱟᱨᱟᱭᱮᱱᱟ᱾ ᱥᱩᱯᱩᱛᱩᱫ ᱠᱟᱛᱮᱫ ᱠᱤᱱ ᱟᱹᱥᱩᱞᱚᱜ ᱠᱟᱱᱟ᱾ ᱟᱨ ᱱᱚᱣᱟ ᱱᱟᱹᱲᱤ ᱫᱚ ᱦᱟᱨᱟ ᱞᱟᱯᱷᱟᱝ ᱥᱮᱫ ᱦᱟᱨᱟ ᱞᱟᱯᱷᱟᱝ ᱥᱮᱫ ᱩᱥᱩᱞ ᱞᱟᱹᱜᱤᱫ ᱫᱟᱨᱮ ᱰᱟᱹᱨ ᱮ ᱛᱚᱞ ᱩᱨᱤᱡ ᱤᱫᱤᱭᱮᱫ ᱠᱟᱱᱟ᱾ ᱦᱮᱸ ᱥᱮ? ᱚᱱᱠᱟᱜᱮ ᱱᱚᱰᱮ ᱫᱩᱨᱤ ᱫᱟᱨᱮ ᱱᱟᱹᱲᱤ ᱨᱮ ᱢᱤᱫᱴᱟᱝ ᱫᱟᱨᱮ ᱱᱟᱹᱲᱤ ᱨᱟᱠᱟᱵᱼᱟ, ᱚᱱᱟ ᱱᱟᱹᱲᱤ ᱪᱤᱠᱟᱹᱭᱟᱭ? ᱟᱭᱟᱜ ᱢᱚᱛ, ᱟᱭᱟᱜ ᱞᱮᱠᱟᱛᱮ ᱥᱟᱱᱟᱢ ᱫᱟᱨᱮ ᱱᱟᱹᱲᱤ ᱠᱚ ᱥᱟᱶᱛᱮ ᱛᱚᱞ ᱢᱤᱫ ᱠᱟᱛᱮᱫ ᱚᱱᱟ ᱫᱟᱨᱮ ᱱᱟᱹᱲᱤ ᱥᱟᱶᱛᱮ ᱛᱟᱦᱮᱱ ᱨᱮᱱᱟᱜ ᱮ ᱨᱤᱠᱟᱹᱭᱮᱫ ᱠᱟᱱᱟ᱾ ᱦᱮᱸ ᱥᱮ? ᱱᱚᱰᱮ ᱛᱟᱨᱯᱚᱨᱮ ᱦᱤᱸᱥᱤ ᱢᱮᱱᱮᱫ ᱠᱟᱱᱟᱭ ᱡᱮ, "ᱫᱟᱹᱭ, ᱱᱚᱣᱟ ᱜᱮ ᱠᱚ ᱢᱮᱛᱟᱜᱼᱟ ᱥᱟᱹᱨᱤ ᱜᱟᱛᱮ᱾" ᱯᱚᱴᱠᱚᱡ ᱚᱢᱚᱱ ᱛᱚᱨᱟ ᱱᱟᱹᱲᱤ ᱦᱟᱨᱟ ᱞᱟᱯᱷᱟᱝ ᱥᱮᱫ ᱟᱹᱥᱩᱞᱚᱜ ᱞᱟᱹᱜᱤᱫ ᱛᱮ ᱞᱮᱣᱮᱨᱚᱜ ᱜᱮᱭᱟ᱾ ᱥᱩᱨ ᱨᱮ ᱵᱩᱫᱟᱹ ᱵᱟᱝ ᱫᱟᱨᱮ ᱨᱮ ᱡᱷᱟᱢᱯᱟ ᱛᱮᱵᱟᱜ ᱜᱮ ᱛᱮᱭ ᱛᱚᱞ ᱩᱨᱤᱡ ᱜᱮᱭᱟ᱾ ᱤᱱᱟᱹ ᱯᱚᱨᱮ ᱢᱮᱱᱫᱟ ᱞᱩᱥᱤ, ᱟᱪᱪᱷᱟ ᱦᱮᱱᱟᱜ, ᱱᱮᱛᱟᱨ ᱢᱟ ᱫᱤᱱ ᱜᱮ ᱦᱚᱲ ᱠᱚ ᱡᱟᱹᱯᱤᱫ ᱥᱟᱲᱟ ᱥᱟᱹᱛᱤᱧ ᱛᱚᱨᱟ ᱠᱷᱟᱱ ᱜᱮ ᱠᱟᱡᱟᱠ ᱨᱟᱜ ᱤᱧ ᱟᱸᱡᱚᱢᱟ᱾ ᱦᱤᱥᱤ ᱢᱮᱱᱮᱫ ᱠᱟᱱᱟᱭ, ᱪᱮᱫ ᱱᱟ ᱵᱟᱭ ᱨᱟᱜᱟ, ᱥᱤᱧ ᱧᱤᱫᱟᱹ ᱩᱱᱟᱹᱜ ᱦᱩᱞᱩᱭ ᱦᱩᱞᱩᱭ ᱨᱮᱭᱟᱲ ᱜᱮᱭ ᱦᱚᱭᱮᱫ ᱫᱚ᱾ ᱤᱱᱟᱹ ᱯᱚᱨᱮ ᱱᱚᱰᱮ ᱞᱩᱥᱤ ᱢᱮᱱᱮᱫ ᱟᱭ, ᱵᱟᱝ ᱟᱱᱟ, ᱵᱟᱝ ᱟᱱᱟ, ᱨᱟᱵᱟᱝ ᱡᱟᱞᱟ ᱛᱮᱫᱚ ᱵᱟᱝ ᱠᱚ ᱨᱟᱜᱮᱫ ᱫᱟ ᱨᱮᱦᱚᱸ ᱡᱟᱦᱟᱱᱟᱜ ᱦᱤᱥᱠᱟᱹ ᱦᱩᱞᱟᱹᱝ ᱞᱟᱜᱟᱵ ᱞᱮᱱ ᱮᱱᱟᱝ ᱜᱮ ᱥᱤᱧ ᱧᱤᱫᱟᱹ ᱥᱮᱛᱟᱜ ᱟᱹᱭᱩᱵ ᱡᱟᱦᱟᱸ ᱛᱤᱱ ᱨᱮᱜᱮ ᱠᱟᱨᱟᱡᱽ ᱫᱚᱠᱚ ᱨᱟᱜᱟ᱾ ᱟᱹᱛᱩ ᱚᱲᱟᱜ ᱫᱩᱣᱟᱹᱨ ᱵᱟᱜᱷᱟᱭᱟ ᱵᱤᱨ ᱞᱮᱠᱟ ᱪᱟᱢᱟᱞ ᱪᱩᱢᱩᱞ ᱜᱮ ᱟᱹᱭᱠᱟᱹᱵᱚᱜᱼᱟ᱾ ᱦᱮᱸ ᱥᱮ? ᱛᱚ ᱱᱚᱰᱮ ᱱᱩᱠᱩ ᱞᱩᱥᱤ ᱦᱤᱥᱤ ᱠᱤᱱ ᱜᱟᱞᱢᱟᱨᱟᱣᱮᱫ ᱠᱟᱱᱟ ᱡᱮ ᱪᱮᱫᱟᱜ ᱥᱮᱛᱟ ᱫᱚ ᱱᱚᱝᱠᱟ ᱠᱚ ᱨᱟᱜ ᱮᱫ ᱠᱟᱱᱟ ᱥᱮ ᱪᱮᱫ ᱞᱮᱠᱟᱱᱟᱜ ᱜᱷᱚᱴᱚᱱᱟ ᱠᱚ ᱟᱹᱭᱠᱟᱹᱣᱮᱫ ᱠᱟᱱᱟ, ᱠᱚ ᱵᱩᱡᱷᱟᱹᱣ ᱞᱮᱠᱟᱛᱮ ᱟᱠᱚ ᱢᱩᱫᱽ ᱨᱮᱠᱚ ᱜᱟᱞᱢᱟᱨᱟᱣᱮᱫ ᱠᱟᱱᱟ᱾ ᱠᱤᱱᱛᱩ ᱱᱚᱣᱟ ᱠᱟᱛᱷᱟ ᱫᱚ ᱥᱟᱹᱨᱤ ᱜᱮ ᱠᱟᱱᱟ ᱡᱮ ᱱᱚᱰᱮ ᱡᱟᱦᱟᱸ ᱫᱚ ᱫᱟᱹᱱᱢᱤ, ᱨᱟᱡᱽ, ᱥᱤᱨᱟᱡᱽ, ᱦᱮᱸ, ᱱᱩᱠᱩ ᱪᱤᱠᱟᱹᱭ ᱫᱟᱠᱚ? ᱱᱚᱣᱟ ᱢᱟᱱ ᱫᱤᱥᱚᱢ ᱥᱮ ᱵᱤᱨ ᱫᱤᱥᱚᱢ ᱠᱚ ᱪᱤᱠᱟᱹ ᱟᱠᱟᱫᱟ ᱠᱚ? ᱩᱱᱠᱩ ᱢᱟᱹᱱᱢᱤ ᱠᱚ ᱥᱟᱶᱛᱮ ᱛᱩᱯᱩᱜ ᱛᱟᱯᱟᱢ ᱞᱟᱹᱜᱤᱫ ᱠᱚ ᱥᱟᱹᱛ ᱥᱟᱯᱲᱟᱜ ᱠᱟᱱᱟ᱾ ᱦᱮᱸ, ᱛᱚ ᱚᱱᱟ ᱞᱮᱠᱟᱛᱮ ᱱᱚᱣᱟ ᱢᱟᱱ ᱫᱤᱥᱚᱢ ᱥᱮ ᱵᱤᱨ ᱫᱤᱥᱚᱢ ᱠᱚ ᱪᱤᱠᱟᱹᱭ ᱞᱟᱹᱜᱤᱫ? ᱜᱚᱵᱚᱞ ᱞᱟᱹᱜᱤᱫ ᱟᱠᱚᱣᱟᱜ ᱫᱟᱲᱮ ᱛᱮ᱾ ᱛᱚ ᱚᱱᱟ ᱞᱮᱠᱟᱛᱮ ᱱᱚᱰᱮ ᱠᱚ ᱞᱟᱹᱭᱮᱫ ᱠᱟᱱᱟ, ᱦᱤᱥᱤ ᱦᱮᱱᱟ ᱫᱟᱹᱭ ᱫᱚ ᱞᱩᱥᱤ ᱦᱤᱡᱩᱜ ᱠᱟᱱᱟᱭ᱾ ᱢᱟᱞᱟᱱ ᱛᱩᱯᱩ ᱦᱮᱡ ᱮᱱᱟᱭ᱾ ᱢᱤᱥᱨᱟᱧ ᱠᱤᱱ, ᱫᱮᱞᱟ ᱵᱚᱱ ᱱᱚᱣᱟ ᱫᱷᱟᱥᱟᱵ ᱫᱷᱟᱹᱨᱛᱤ ᱨᱮ ᱦᱚᱭ ᱵᱟᱹᱨᱰᱩ ᱞᱮᱠᱟ ᱢᱚᱱᱮ ᱡᱤᱣᱤ ᱜᱩᱨᱞᱟᱹᱵ ᱨᱟᱠᱟᱵ ᱟᱠᱟᱱ ᱟᱭᱳ ᱵᱟᱵᱟᱣᱟᱜ ᱞᱟᱡᱟᱣ ᱨᱮᱱᱟᱝ ᱦᱟᱨᱟ ᱫᱚᱵᱚᱱ ᱮᱢ ᱜᱮᱭᱟ᱾ ᱤᱱᱟᱹ ᱯᱚᱨᱮ ᱦᱤᱥᱤ ᱢᱮᱱᱮᱫ ᱠᱟᱱᱟᱭ, ᱦᱳᱭ ᱫᱮᱞᱟ ᱵᱚᱱ, ᱟᱹᱞᱤᱧ ᱦᱚᱸ ᱥᱟᱯᱲᱟᱣ ᱠᱟᱛᱮ ᱞᱤᱧ ᱦᱮᱡ ᱟᱠᱟᱱᱟ, ᱢᱮᱱᱠᱷᱟᱱ ᱛᱩᱯᱩᱫ ᱪᱟᱞᱟᱜ ᱢᱟᱲᱟᱝ ᱟᱭᱳ ᱵᱟᱵᱟ ᱛᱮᱠᱚ ᱴᱷᱮᱱ ᱫᱤᱞ ᱫᱟᱲᱮ ᱵᱚᱱ ᱠᱚᱭᱟ ᱟᱨ ᱵᱚᱭᱦᱟ ᱵᱚᱠᱚᱭᱟᱜ ᱡᱩᱢᱤᱫ ᱠᱟᱛᱮ ᱢᱤᱫ ᱫᱟᱲᱮᱭᱟᱱ ᱡᱟᱹᱛᱤ ᱵᱚᱱ ᱛᱤᱸᱜᱩ ᱠᱮᱴᱮᱡᱟ᱾ ᱢᱟᱞᱟᱭ ᱢᱮᱱᱮᱫ ᱠᱟᱱᱟ, ᱢᱤᱥᱨᱟᱧ ᱠᱤᱱ ᱫᱮᱞᱟᱝ ᱵᱚᱱ ᱛᱚᱵᱮ ᱵᱚᱭᱦᱟ ᱵᱚᱠᱚᱭᱟᱜ ᱵᱚᱱ ᱫᱩ ᱫᱮᱞᱟ ᱟᱠᱚᱣᱟ ᱟᱨ ᱟᱵᱚᱱᱟᱜ ᱥᱟᱱᱟᱢ ᱫᱩᱠ ᱵᱚᱱ ᱞᱟᱹᱯᱟᱹᱭᱟ, ᱦᱤᱥᱤ ᱫᱮᱞᱟ ᱵᱚᱱ᱾ ᱤᱱᱟᱹ ᱯᱚᱨᱮ ᱠᱚ ᱱᱩᱠᱩ ᱦᱤᱥᱤ, ᱢᱟᱞᱟ ᱟᱨ ᱨᱩᱥᱤ ᱠᱚ ᱪᱟᱞᱟᱣ ᱮᱱᱟ᱾ ᱩᱱᱠᱩ ᱦᱚᱸ ᱠᱤᱱᱛᱩ ᱥᱟᱹᱛ ᱥᱟᱯᱲᱟᱣ ᱞᱟᱹᱜᱤᱫ ᱛᱮ ᱠᱟᱛᱮ ᱠᱚ ᱥᱮᱴᱮᱨ ᱟᱠᱟᱱᱟ᱾ ᱟᱨ ᱩᱱᱠᱩ ᱦᱚᱸ ᱠᱤᱱᱛᱩ ᱟᱠᱚ ᱚᱠᱟ ᱞᱮᱠᱟᱛᱮ ᱱᱚᱣᱟ ᱛᱩᱯᱩᱫ ᱛᱟᱯᱟᱢ ᱨᱮ ᱟᱠᱚᱨᱮᱱ ᱟᱭᱳ ᱵᱟᱵᱟ ᱥᱮ ᱵᱚᱠᱚ ᱵᱚᱭᱦᱟ ᱠᱚ ᱱᱚᱣᱟ ᱞᱟᱹᱲᱦᱟᱹᱭ ᱨᱮᱠᱚ ᱜᱚᱲᱚ ᱫᱟᱲᱮᱭᱟᱠᱚᱣᱟ, ᱚᱱᱟᱜᱮ ᱱᱚᱰᱮ ᱱᱚᱣᱟ ᱡᱟᱦᱟᱸ ᱟᱠᱷᱲᱟ ᱵᱚᱱ ᱧᱮᱞ ᱠᱮᱫᱟ, ᱱᱚᱣᱟ ᱟᱠᱷᱲᱟ ᱛᱟᱞᱟᱛᱮ ᱩᱱᱠᱩᱣᱟᱜ ᱡᱟᱦᱟᱸ ᱠᱟᱹᱢᱤ ᱥᱮ ᱠᱟᱹᱢᱤ ᱨᱮ ᱜᱚᱲᱚ ᱨᱮᱱᱟᱜ ᱡᱟᱦᱟᱸ ᱞᱟᱹᱠᱛᱤ ᱢᱮᱱᱟᱜ ᱟᱠᱟᱫᱟ ᱢᱮᱱᱛᱮ, ᱟᱨ ᱱᱚᱰᱮ ᱞᱩᱥᱤ, ᱦᱤᱥᱤ ᱟᱨ ᱢᱟᱞᱟ ᱠᱚ ᱡᱟᱦᱟᱸ ᱠᱚ ᱜᱟᱞᱢᱟᱨᱟᱣᱮᱫ ᱠᱟᱱᱟ, ᱚᱱᱟᱜᱮ ᱱᱚᱰᱮ ᱫᱚ ᱵᱟᱰᱟᱭ ᱧᱟᱢᱚᱜ ᱠᱟᱱᱟ᱾ ᱛᱚ ᱱᱚᱣᱟ ᱡᱟᱦᱟᱸ 64 ᱟᱨ 65 ᱟᱠᱷᱲᱟ ᱫᱚ ᱱᱚᱰᱮ ᱜᱮ ᱢᱩᱪᱟᱹᱫᱚᱜ ᱠᱟᱱᱟ᱾ ᱛᱟᱭᱚᱢ ᱫᱟᱨᱟᱢ ᱟᱨᱚ ᱡᱟᱦᱟᱸ ᱟᱠᱷᱲᱟ ᱢᱮᱱᱟᱜ ᱟᱠᱟᱫᱟ, ᱚᱱᱟ ᱟᱠᱷᱲᱟ ᱵᱚᱱ ᱜᱟᱞᱢᱟᱨᱟᱣᱟ᱾